Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱷᱟᱢᱵᱱᱮᱞ ᱧᱮᱞ ᱠᱚᱛᱮ ᱜᱮ ᱱᱟᱦᱟᱜ ᱯᱮ ᱴᱷᱤᱠᱟᱹ ᱫᱟᱲᱮᱭᱟᱜ ᱠᱟᱱᱟ ᱚᱠᱟᱨᱤᱧ ᱥᱮᱴᱮᱨ ᱟᱠᱟᱱᱟ, ᱚᱱᱟ ᱢᱟ ᱴᱷᱤᱠ ᱜᱮᱭᱟ᱾ ᱟᱨ ᱪᱮᱫ ᱞᱮᱠᱟ ᱢᱮᱱᱟᱜ ᱯᱮᱭᱟ? ᱯᱟᱞᱮᱱ ᱱᱟᱯᱟᱭ ᱜᱮ ᱢᱮᱱᱟᱜ ᱯᱮᱭᱟ᱾ ᱱᱟᱯᱟᱭ ᱛᱟᱦᱮᱱ ᱯᱮ, ᱵᱤᱱᱫᱟᱥ ᱛᱟᱦᱮᱱ ᱯᱮ ᱛᱟᱵᱚᱱ, ᱨᱟᱹᱥᱠᱟᱹᱭ ᱯᱮ, ᱤᱱᱡᱚᱭ ᱯᱮ ᱞᱟᱭᱤᱯᱷ ᱨᱮ, ᱥᱤᱝᱜᱮᱞ ᱛᱟᱦᱮᱱ ᱯᱮ, ᱢᱚᱡᱽ ᱛᱟᱦᱮᱱ ᱯᱮ, ᱤᱱᱡᱚᱭ ᱛᱟᱦᱮᱱ ᱯᱮ᱾ ᱟᱨ ᱥᱤᱛᱩᱝ ᱧᱚᱜ ᱜᱮᱭᱟᱭ, ᱟᱨ ᱮᱱᱟᱝ ᱠᱷᱚᱱᱤᱧ ᱚᱰᱚᱠ ᱟᱠᱟᱱᱟ, ᱟᱨ ᱯᱷᱮᱥ ᱠᱚ ᱪᱮᱫ ᱞᱮᱠᱟ ᱪᱚ ᱧᱮᱞᱚᱜ ᱠᱟᱱᱟ ᱱᱟᱦᱟᱜ, ᱟᱨ ᱟᱹᱰᱤ ᱡᱤᱞᱤᱧ ᱜᱮ ᱱᱟᱦᱟᱜ ᱵᱚᱱ ᱦᱮᱡ ᱟᱠᱟᱱᱟ᱾ ᱟᱨ ᱵᱷᱤᱰᱤᱭᱳ ᱵᱮᱱᱟᱣ ᱜᱮ ᱱᱟᱦᱟᱜ ᱵᱚᱱ ᱦᱮᱡ ᱟᱠᱟᱱᱟ ᱥᱩᱞᱟᱹᱭᱯᱟᱲ ᱰᱮᱢ, ᱦᱮᱸ ᱪᱮ, ᱧᱮᱞ ᱫᱟᱲᱮᱭᱟᱜ ᱠᱟᱱ ᱜᱮᱭᱟ ᱵᱚᱱ ᱱᱚᱛᱮ ᱫᱟᱜ ᱠᱚ᱾ ᱟᱨ ᱚᱱᱟ ᱠᱚᱨᱮ ᱦᱮᱡ ᱵᱟᱲᱟ ᱟᱠᱟᱱ ᱜᱮᱭᱟ ᱠᱚ ᱦᱮᱡ ᱫᱚ, ᱟᱨ ᱚᱱᱛᱮ ᱨᱮ ᱜᱟᱹᱰᱤ ᱫᱚᱧ ᱵᱟᱹᱜᱤ ᱦᱚᱴᱚ ᱟᱫᱟ᱾ ᱧᱮᱞᱟᱯᱮ ᱪᱮ ᱚᱸᱰᱮ ᱫᱚ ᱪᱮᱫ ᱠᱚᱪᱚ ᱚᱱᱠᱟ ᱢᱮᱱᱟᱜᱼᱟ᱾ ᱟᱨ ᱯᱟᱨᱠ ᱥᱮᱫ ᱦᱚᱸ ᱱᱟᱦᱟᱜ ᱵᱚᱱ ᱪᱟᱞᱟᱜᱼᱟ᱾ ᱱᱚᱜᱼᱚ ᱱᱚᱝᱠᱟ ᱥᱩᱞᱟᱹᱭᱯᱟᱲ ᱰᱮᱢ ᱵᱚᱱ ᱦᱮᱡ ᱟᱠᱟᱱᱟ ᱱᱟᱦᱟᱜ ᱛᱟᱵᱚᱱ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱛᱮ ᱱᱟᱦᱟᱜ ᱵᱮᱥ ᱧᱮᱞᱚᱜᱼᱟ, ᱧᱮᱞᱮᱫᱼᱟ ᱯᱮ ᱪᱮ ᱥᱩᱞᱟᱹᱭᱯᱟᱲ ᱰᱮᱢ᱾ ᱟᱨ ᱱᱚᱰᱮ ᱱᱟᱦᱟᱜ ᱯᱷᱮᱢᱟᱥ ᱰᱟᱱᱥᱚᱨ ᱢᱮᱱᱟᱭᱟ, ᱩᱱᱤᱭᱟᱜ ᱠᱚ ᱱᱟᱦᱟᱜ ᱵᱷᱤᱰᱤᱭᱳ ᱠᱚ ᱱᱟᱦᱟᱜ ᱵᱚᱱ ᱟᱹᱜᱩᱭᱟ᱾ ᱟᱨ ᱦᱟᱯᱮ ᱧᱟᱢᱮ ᱠᱟᱱᱟ ᱵᱚᱱ ᱪᱮ ᱵᱟᱝᱟ, ᱦᱮᱸ ᱪᱮ᱾ ᱥᱮᱴᱮᱨ ᱦᱩᱭᱱᱟ ᱪᱮ ᱵᱟᱝᱟ, ᱪᱮᱫ ᱠᱚ ᱢᱮᱱᱟ, ᱯᱟᱨᱟᱵᱽ ᱥᱚᱢᱚᱭ ᱱᱚᱰᱮ ᱰᱮᱢ ᱧᱮᱞ ᱠᱚ ᱦᱤᱡᱩᱜ ᱫᱚ, ᱤᱱᱟᱹ ᱯᱚᱨᱮ ᱟᱹᱰᱤ ᱫᱤᱱ ᱯᱚᱨᱮ᱾ ᱟᱨ ᱯᱩᱨᱟᱹ ᱨᱟᱭᱰᱟᱨ ᱠᱚᱠᱚ ᱦᱮᱡ ᱟᱠᱟᱱᱟ ᱱᱟᱦᱟᱜ ᱛᱟᱵᱚᱱ᱾ ᱟᱨ ᱟᱵᱚ ᱦᱚᱸ ᱱᱟᱦᱟᱜ ᱵᱚᱱ ᱠᱤᱨᱤᱧᱟ, ᱡᱩᱫᱤ ᱟᱯᱮ ᱦᱚᱲᱟᱜ ᱥᱟᱯᱳᱨᱴ ᱠᱚᱛᱮ ᱡᱩᱫᱤ ᱜᱟᱱᱚᱜᱼᱟ, ᱮᱱᱠᱷᱟᱱ ᱫᱚ ᱟᱨᱦᱚᱸ ᱵᱚᱱ ᱠᱤᱨᱤᱧ ᱪᱚ ᱱᱟᱦᱟᱜ, ᱦᱮᱸ ᱪᱮ᱾ ᱤᱧᱟᱹᱜ ᱥᱩᱨ ᱨᱮ ᱫᱚᱦᱚ ᱟᱠᱟᱫ ᱜᱟᱹᱰᱤ᱾ ᱤᱧᱟᱹᱜ ᱫᱚ ᱠᱟᱹᱡ ᱫᱷᱟᱨᱟ ᱫᱟᱢ, ᱦᱟᱹᱱᱤᱭᱟᱜ ᱫᱚ ᱰᱷᱮᱨ ᱫᱷᱟᱨᱟ᱾ ᱟᱨ ᱠᱚᱞᱮᱡᱽ ᱠᱩᱲᱤ ᱠᱚᱠᱚ ᱟᱹᱜᱩ ᱟᱠᱟᱫ ᱠᱚᱣᱟ ᱦᱟᱱᱛᱮ ᱞᱟᱛᱟᱨ᱾ ᱱᱚᱝᱠᱟ ᱫᱷᱟᱨᱟ ᱜᱮᱭᱟ᱾ ᱛᱮ ᱟᱬᱜᱚ ᱯᱟᱲᱟᱜᱼᱟ ᱵᱟᱹᱭ ᱵᱟᱹᱭ ᱛᱮ᱾ ᱟᱨ ᱚᱱᱟ ᱪᱮᱫ ᱠᱚ ᱢᱮᱱᱟ, ᱯᱟᱨᱠ ᱥᱮᱫ ᱵᱚᱱ ᱪᱟᱞᱟᱣ ᱧᱚᱜᱚᱜᱼᱟ᱾ ᱦᱮᱡ ᱟᱠᱟᱱᱟ ᱵᱚᱱ, ᱢᱟᱱᱮ ᱯᱟᱨᱠ ᱥᱮᱫ ᱵᱚᱱ ᱫᱟᱬᱟ ᱧᱚᱜᱟ ᱟᱨ ᱱᱟᱦᱟᱜ ᱵᱚᱱ ᱨᱩᱣᱟᱹᱲ ᱡᱚᱝᱟ, ᱦᱮᱸ ᱪᱮ᱾ ᱟᱨ ᱨᱤᱞᱥ ᱠᱚᱠᱚ ᱵᱮᱱᱟᱣᱮᱫᱼᱟ ᱪᱮ ᱪᱮᱫ ᱠᱚᱠᱚ ᱵᱮᱱᱟᱣᱮᱫᱼᱟ, ᱯᱷᱳᱴᱳ ᱥᱩᱴ ᱪᱟᱹᱞᱩ ᱟᱠᱟᱱᱟ᱾ ᱟᱨ ᱥᱤᱛᱩᱝ ᱮᱜᱼᱟᱭ, ᱯᱚᱨᱵᱚᱲᱚ ᱥᱤᱛᱩᱝ᱾ ᱪᱮᱫ ᱦᱚᱸ ᱵᱟᱝ ᱠᱟᱱᱟ, ᱞᱮᱠᱤᱱ ᱵᱷᱤᱰᱤᱭᱳ ᱵᱮᱱᱟᱣ ᱢᱟ ᱵᱚᱱ ᱪᱟᱹᱞᱩ ᱠᱟᱜ ᱜᱮᱭᱟ ᱱᱟᱦᱟᱜ, ᱦᱮᱸ ᱪᱮ᱾ ᱚᱱᱛᱮ ᱯᱮ ᱧᱮᱞᱮᱫ ᱠᱚᱣᱟ ᱪᱮ ᱦᱚᱲ, ᱟᱨ ᱵᱞᱚᱜᱟᱨ ᱚᱠᱟ ᱠᱚᱨᱮᱱ ᱪᱚᱠᱚ ᱦᱮᱡ ᱧᱚᱜ ᱟᱠᱟᱱᱟ, ᱦᱮᱡ ᱫᱚᱠᱚ ᱦᱤᱡᱩᱜ ᱠᱟᱱ ᱜᱮᱭᱟ, ᱪᱤᱠᱟᱹᱛᱮ ᱪᱮ ᱴᱩᱨᱤᱥᱴ ᱡᱟᱭᱜᱟ ᱞᱮᱠᱟ ᱠᱟᱱᱟ, ᱯᱷᱳᱴᱳ ᱟᱠᱚ, ᱩᱴᱷᱟᱹᱜ ᱟᱠᱚ, ᱦᱮᱸ ᱪᱮ, ᱢᱟᱭᱤᱱᱰ ᱯᱷᱨᱮᱥ ᱞᱮᱠᱟ᱾ ᱱᱟᱯᱟᱭ ᱵᱩᱡᱷᱟᱹᱜᱼᱟ ᱰᱮᱢ ᱯᱷᱮᱰ ᱫᱚ᱾ ᱟᱨ ᱫᱚᱨᱭᱟ ᱟᱵᱚ ᱥᱮᱫ ᱢᱟ ᱵᱟᱹᱱᱩᱜᱼᱟ, ᱮᱱᱠᱷᱟᱱ ᱫᱚᱨᱭᱟ ᱞᱮᱠᱟᱜᱮ ᱱᱚᱣᱟ ᱦᱚᱸ ᱠᱟᱹᱢᱤ ᱠᱟᱱᱟᱭ᱾ ᱫᱚᱨᱭᱟ ᱨᱮᱢᱟ ᱯᱩᱨᱟᱹ ᱤᱱᱡᱚᱭᱚᱜᱼᱟ᱾ ᱦᱮᱞᱮᱵᱤ᱾ ᱦᱮᱸ ᱪᱮ? ᱟᱨ ᱩᱱᱤ ᱪᱮᱫ ᱠᱚ ᱢᱮᱱᱟ, ᱯᱷᱮᱢᱚᱥ ᱰᱟᱱᱥᱚᱨᱟᱜ ᱤᱱᱴᱟᱨᱵᱷᱤᱭᱩ ᱤᱫᱤ ᱨᱮᱭᱟᱜ ᱢᱮᱱᱟᱜᱼᱟ᱾ ᱟᱫᱚ ᱩᱱᱤ ᱤᱱᱴᱟᱨᱵᱷᱤᱭᱩ ᱤᱫᱤ ᱦᱚᱪᱚᱜᱼᱟ ᱪᱮ ᱵᱟᱝ, ᱚᱠᱚᱭ ᱵᱟᱰᱟᱭ᱾ ᱱᱚᱝᱠᱟᱱ ᱫᱷᱟᱨᱟ ᱜᱮ, ᱦᱮᱸ ᱪᱮ? ᱟᱨ ᱡᱟᱦᱟᱸᱭ ᱠᱚᱯᱮ ᱧᱮᱞᱮᱜᱼᱟ, ᱥᱟᱵᱥᱠᱨᱟᱭᱤᱵ ᱢᱟ ᱛᱟᱵᱚᱱ, ᱦᱮᱸ ᱪᱮ? ᱟᱨ ᱞᱟᱭᱤᱠ, ᱠᱚᱢᱮᱱᱴ ᱯᱮ, ᱟᱨ ᱚᱠᱟ ᱠᱚᱨᱮᱧ ᱵᱷᱩᱞᱮᱜᱼᱟ, ᱚᱱᱟ ᱠᱚ ᱞᱟᱹᱭ ᱧᱚᱜ ᱟᱹᱧ ᱯᱮ᱾ ᱱᱟᱣᱟ ᱪᱟᱹᱥᱤ ᱵᱷᱟᱹᱭ, ᱞᱟᱹᱭ ᱫᱚᱨᱠᱟᱨ ᱜᱮ᱾ ᱱᱚᱜᱼᱚᱭ ᱱᱚᱝᱠᱟ ᱯᱮ ᱧᱮᱞᱮᱜᱼᱟ ᱪᱮ ᱱᱚᱛᱮ, ᱟᱨ ᱵᱚᱦᱩᱛ ᱥᱤᱛᱩᱝ ᱠᱟᱱᱟ, ᱟᱹᱰᱤ ᱥᱤᱛᱩᱝ᱾ ᱤᱧ ᱢᱮᱱᱟ, ᱮᱱᱟᱝ ᱫᱚᱧ ᱢᱮᱱᱟ ᱫᱟᱜᱟ ᱱᱟᱦᱟᱜ, ᱮᱱᱟ ᱫᱟᱭ ᱛᱮ ᱢᱟᱲᱟᱝ ᱫᱷᱟᱨᱟ ᱨᱤᱧ ᱦᱤᱡᱩᱜ ᱠᱟᱱᱟ, ᱟᱨ ᱫᱟᱜ ᱦᱚᱸ ᱵᱟᱭ ᱫᱟᱜ ᱞᱟᱜᱼᱟ, ᱥᱤᱛᱩᱝ ᱠᱮᱜᱼᱟᱭ᱾ ᱢᱟᱲᱟᱝ ᱢᱟᱭ ᱤᱭᱟᱹ ᱞᱟᱜᱼᱟ, ᱪᱮᱫ ᱠᱚ ᱢᱮᱱᱟ, ᱨᱤᱢᱤᱞ᱾ ᱱᱚᱛᱮ ᱯᱟᱨᱠ ᱥᱮᱫ ᱚᱱᱛᱮ ᱱᱟᱦᱟᱜ ᱵᱚᱱ ᱪᱟᱞᱟᱜᱼᱟ, ᱦᱮᱸ ᱪᱮ? ᱟᱨ ᱱᱚᱛᱮ ᱦᱚᱲ ᱢᱮᱱᱟᱜ ᱧᱚᱜ ᱠᱚᱣᱟ, ᱟᱨ ᱱᱚᱛᱮ ᱱᱚᱣᱟ ᱠᱚ ᱛᱷᱟᱢᱮᱞ ᱡᱮᱠᱷᱟ ᱵᱚᱱ ᱯᱷᱳᱴᱳ ᱧᱚᱜ ᱞᱮᱜᱮ ᱢᱟᱲᱟᱝ᱾ ᱯᱟᱨᱴᱤᱭᱮᱫᱼᱟ ᱠᱚ ᱯᱟᱞᱮᱱ ᱱᱚᱛᱮ ᱨᱮᱦᱚᱸ ᱯᱩᱡᱟ, ᱢᱟᱱᱮ ᱯᱟᱨᱴᱤ, ᱯᱟᱨᱴᱤ ᱢᱟᱱᱮ ᱚᱱᱟ ᱨᱩᱥᱟᱹᱭ ᱵᱟᱥᱚᱭᱟ ᱠᱚ ᱱᱟᱦᱟᱜ ᱯᱟᱞᱮᱱ᱾ ᱥᱚ ᱦᱤᱡᱩᱜ ᱠᱟᱱᱟ, ᱦᱚᱸ, ᱨᱩᱥᱟᱹᱭ ᱵᱟᱥᱚ᱾ ᱟᱨ ᱡᱚᱴᱟᱣ ᱠᱚ ᱛᱤᱱᱟᱹᱜ ᱦᱚᱲᱮᱢ ᱡᱚᱴᱟᱣᱮᱱᱟ, ᱪᱚᱞᱚ ᱯᱟᱨᱴᱤ ᱞᱮᱜᱮ ᱵᱚᱱ, ᱚᱱᱮ ᱚᱱᱠᱟ ᱱᱟᱦᱟᱜ, ᱦᱮᱸ ᱥᱮ᱾ ᱟᱨ ᱱᱚᱰᱮ ᱢᱟ ᱜᱚᱢᱵᱷᱮᱲ ᱜᱮ ᱵᱩᱡᱷᱟᱹᱜᱼᱟ, ᱢᱟᱭᱤᱱᱰ ᱯᱷᱨᱮᱥ ᱞᱮᱠᱟ ᱵᱚᱱ ᱦᱮᱡ ᱵᱟᱲᱟᱭᱟ, ᱦᱮᱡ ᱟᱠᱟᱱᱟ ᱤᱱᱟᱹᱜ ᱡᱤᱞᱤᱧ ᱟᱨ ᱫᱟᱬᱟ ᱵᱟᱲᱟ, ᱵᱷᱤᱰᱤᱭᱳ ᱵᱮᱱᱟᱣ ᱜᱮ ᱱᱟᱦᱟᱜ ᱡᱟᱹᱥᱛᱤ ᱢᱟ ᱦᱮᱡ ᱟᱠᱟᱱᱟ ᱦᱟᱸᱜ ᱵᱚᱱ, ᱦᱮᱸ ᱪᱮ᱾ ᱟᱨ ᱢᱟᱲᱟᱝ ᱨᱤᱧ ᱵᱮᱱᱟᱣ ᱠᱟᱜ ᱠᱟᱱᱟ, ᱚᱱᱛᱮ ᱨᱮ ᱱᱟᱦᱟᱜ ᱟᱨᱦᱚᱸ ᱵᱮᱱᱟᱣ ᱧᱚᱜ ᱵᱟᱲᱟ᱾ ᱩᱱᱤ ᱯᱷᱮᱢᱟᱥ ᱰᱟᱱᱥᱚᱨ ᱥᱟᱶ ᱪᱮᱫ ᱪᱤᱠᱟᱹᱜ ᱠᱟᱱᱟ, ᱜᱟᱱᱚᱜ ᱠᱟᱱᱟ ᱪᱮ ᱵᱟᱝᱟ, ᱟᱨ ᱩᱱᱤ ᱵᱟᱭ ᱤᱭᱟᱹ ᱧᱚᱜᱟ, ᱤᱱᱴᱟᱨᱵᱷᱤᱭᱩ ᱵᱟᱭ ᱤᱫᱤ ᱧᱚᱜᱟ, ᱮᱱᱠᱷᱟᱱ ᱵᱟᱱᱟᱦᱟᱜ ᱵᱚᱱ ᱵᱮᱱᱟᱣ ᱫᱟᱲᱮᱭᱟᱜ ᱪᱚᱝ᱾ ᱟᱫᱚ ᱵᱚᱱ ᱪᱮᱥᱴᱟᱭᱟ ᱡᱟᱦᱟᱸ ᱛᱤᱱᱟᱹᱜ ᱵᱚᱱ ᱫᱟᱲᱮᱭᱟᱜᱼᱟ, ᱪᱮ ᱯᱩᱭᱥᱟᱹ ᱠᱚ ᱱᱟᱦᱟᱜ ᱵᱚᱱ ᱮᱢ ᱧᱚᱜ ᱟᱭᱟ ᱰᱷᱮᱨ ᱫᱷᱟᱨᱟ, ᱰᱷᱮᱨ ᱫᱚ ᱵᱟᱝᱟ, 100 ᱴᱟᱠᱟ ᱜᱟᱱ᱾ ᱤᱱᱟᱹᱜ ᱜᱟᱱ ᱜᱮᱭᱟ ᱛᱟᱵᱚᱱ ᱥᱩᱱᱩᱢ ᱫᱩᱞ ᱠᱚᱢ ᱫᱷᱟᱨᱟ, ᱦᱮᱸ ᱪᱮ᱾ ᱟᱨ ᱚᱠᱟ ᱠᱚᱨᱮᱱ ᱠᱚ ᱦᱮᱡ ᱟᱠᱟᱱᱟ ᱯᱷᱳᱴᱳ ᱥᱩᱴ ᱵᱟᱞᱟ, ᱟᱹᱰᱤ ᱡᱳᱨ ᱠᱚ ᱯᱷᱳᱴᱳᱜ ᱠᱟᱱᱟ᱾ ᱯᱷᱮᱥᱵᱩᱠ ᱛᱮ ᱠᱩᱲᱤ ᱠᱚ ᱯᱚᱴᱟᱣ ᱠᱚᱣᱟ᱾ ᱱᱚᱛᱮ ᱦᱟᱯᱮ ᱮᱴᱟᱜ ᱥᱮᱫ ᱠᱷᱚᱱᱤᱧ ᱠᱮᱢᱮᱨᱟᱭᱟ᱾ ᱱᱚᱜᱼᱚ ᱱᱚᱝᱠᱟ ᱡᱟᱭᱜᱟ᱾ ᱟᱫᱚ ᱱᱮᱛᱟᱨ ᱫᱚ ᱵᱟᱡᱮ ᱤᱫᱤᱭᱮᱱᱟ᱾ ᱟᱫᱚ ᱱᱚᱣᱟ ᱤᱭᱟᱹ ᱥᱩᱨ ᱨᱮ ᱢᱮᱱᱟᱜᱼᱟ ᱪᱮ ᱪᱮᱫ ᱠᱚ ᱢᱮᱱᱟ, ᱰᱮᱢ ᱥᱩᱨ ᱨᱮ ᱱᱟᱯᱟᱭ ᱜᱮ ᱱᱚᱝᱠᱟ ᱫᱩᱲᱩᱵ ᱵᱟᱲᱟ ᱡᱮᱠᱷᱟ, ᱦᱮᱸ ᱥᱮ᱾ ᱰᱷᱤᱞᱟᱹᱢᱚᱜ ᱠᱟᱱᱟ ᱠᱚ ᱜᱤᱫᱽᱨᱟᱹ ᱠᱚ᱾ ᱧᱮᱞᱮᱫᱼᱟ ᱯᱮ ᱪᱮ? ᱚᱲᱟᱜ ᱫᱩᱣᱟᱹᱨ, ᱯᱷᱮᱢᱤᱞᱤ, ᱯᱚᱨᱤᱵᱟᱨ ᱡᱚᱛᱚ ᱦᱮᱡ ᱠᱚᱜ ᱢᱮ᱾ ᱛᱤᱱᱟᱹᱜ ᱫᱤᱱ ᱵᱟᱧᱪᱟᱣ ᱢᱮᱱᱟᱜ ᱵᱚᱱ ᱨᱮᱜᱮ ᱵᱚᱱ ᱫᱟᱬᱟ ᱵᱟᱲᱟᱭ ᱡᱚᱝ ᱠᱟᱱᱟ, ᱟᱨ ᱵᱟᱠᱷᱟᱱ ᱞᱚᱦᱚ ᱢᱟᱛᱮᱫ ᱛᱮᱭᱟ᱾ ᱦᱮᱸ ᱪᱮ? ᱩᱱᱤ ᱜᱤᱫᱽᱨᱟᱹᱭ ᱰᱷᱤᱞᱟᱹᱢᱚᱜ ᱠᱟᱱᱟ᱾ ᱜᱚᱢᱦᱮᱲ ᱩᱢᱩᱞ᱾ 4ᱴᱟ ᱵᱮᱲᱟ ᱢᱟ ᱯᱟᱞᱮᱱ ᱟᱨᱦᱚᱸ ᱠᱚ ᱦᱤᱡᱩᱜᱼᱟ ᱫᱟᱬᱟ ᱵᱟᱲᱟᱭ ᱞᱮᱠᱟ ᱠᱩᱲᱤ ᱠᱚ᱾ ᱧᱮᱞᱮᱫ ᱠᱚᱣᱟ ᱯᱮ, ᱰᱨᱮᱥ ᱪᱮᱧᱡᱽ ᱢᱮ ᱟᱨ ᱪᱮᱫ ᱠᱚ ᱢᱮᱱᱟ, ᱯᱷᱳᱴᱳ ᱥᱩᱴ, ᱰᱨᱮᱥ ᱪᱮᱧᱡᱽ ᱟᱨ ᱯᱷᱳᱴᱳ ᱥᱩᱴ᱾ ᱫᱩᱲᱩᱵ ᱧᱚᱜ ᱮᱱᱟ ᱵᱚᱱ, ᱟᱨᱟᱢ ᱧᱚᱜᱚᱜ ᱠᱟᱱᱟ ᱵᱚᱱ, ᱢᱚᱱᱮ ᱡᱤᱣᱤ ᱠᱚ ᱨᱟᱲᱮᱡ ᱜᱚᱫ ᱮᱱᱟ᱾ ᱟᱨ ᱪᱮᱫ ᱢᱮᱱᱟ, ᱢᱚᱡᱟ ᱵᱩᱡᱷᱟᱹᱜ ᱠᱟᱱᱟ ᱞᱮᱠᱤᱱ ᱦᱮᱡ ᱯᱚᱨᱮ᱾ ᱥᱩᱞᱟᱹᱭᱯᱟᱲ ᱴᱷᱤᱠᱟᱹ ᱠᱟᱜ ᱯᱮ, ᱟᱯᱮ ᱧᱮᱞ ᱟᱠᱟᱫ ᱜᱮᱭᱟ, ᱱᱚᱝᱠᱟᱧ ᱠᱮᱢᱨᱟ ᱨᱮᱦᱚᱸ ᱯᱮ ᱴᱷᱤᱠᱟᱹᱭᱟ ᱥᱮ ᱵᱟᱝᱟ ᱥᱩᱞᱟᱹᱭᱯᱟᱲ ᱠᱟᱱᱟ ᱢᱮᱱᱛᱮ᱾ ᱪᱟᱹᱞᱩ ᱟᱠᱟᱱᱟ᱾ ᱠᱮᱢᱨᱟᱢᱮᱱ ᱯᱷᱟᱠᱟᱥ ᱠᱟᱨᱚ᱾ ᱱᱚᱰᱮ ᱚᱠᱟ ᱠᱷᱚᱱ ᱫᱟᱜ ᱠᱚ ᱟᱹᱜᱩ ᱠᱮᱜᱼᱟ? ᱢᱟ, ᱧᱮᱞᱮ ᱯᱮ ᱡᱮ, ᱱᱚᱣᱟᱧ ᱫᱮᱠᱷᱟᱣᱟᱫ ᱯᱮ ᱛᱟᱦᱮᱱ ᱜᱮ᱾ ᱵᱟᱦᱟ᱾ ᱠᱷᱚᱰᱚᱠᱷᱟᱭ ᱵᱚᱱᱫᱷᱚ, ᱢᱟᱱᱮ ᱟᱹᱰᱤ ᱮᱴᱟᱜ ᱞᱮᱠᱟ ᱧᱩᱛᱩᱢ, ᱠᱷᱚᱰᱚᱠᱷᱟᱭ ᱵᱚᱱᱫᱷᱚ᱾ ᱟᱹᱰᱤ ᱰᱮᱧᱡᱟᱨ ᱧᱩᱛᱩᱢ ᱚᱞ ᱠᱟᱱᱟ᱾ ᱪᱮ ᱪᱟᱸᱜᱟ ᱧᱮᱞᱚᱜ ᱠᱟᱱᱟ, ᱞᱮᱠᱤᱱ ᱚᱠᱚᱭ ᱪᱚ ᱪᱮᱛᱟᱱ ᱨᱮ ᱨᱚᱲ ᱠᱟᱱᱟᱭ, ᱥᱚᱠᱛᱚᱭ ᱨᱚᱲ ᱠᱟᱱᱟ, ᱞᱟᱲᱠᱟ ᱠᱩᱲᱤ ᱵᱟᱝᱜᱟ ᱤᱭᱟᱹ᱾ ᱟᱨ ᱱᱚᱣᱟ ᱫᱚᱠᱚ ᱢᱮᱱᱟ ᱠᱷᱚᱲᱚᱠᱷᱟᱭ ᱵᱚᱱᱫᱚ ᱠᱚ ᱢᱮᱱᱟ, ᱵᱩᱡᱷᱟᱹᱣ ᱪᱮ? ᱠᱷᱚᱲᱚᱠᱷᱟᱭ ᱵᱚᱱᱫᱚ, ᱢᱟᱱᱮ ᱥᱩᱞᱟᱹᱭᱯᱟᱴ, ᱚᱸᱰᱮ ᱠᱚ ᱚᱞ ᱟᱠᱟᱫ ᱫᱚ, ᱚᱱᱛᱮ ᱨᱮᱠᱚ ᱚᱞ ᱟᱠᱟᱫᱼᱟ, ᱵᱩᱡᱷᱟᱹᱣ᱾ ᱟᱡᱟ᱾ ᱩᱡᱩ ᱢᱮᱭᱟ ᱠᱮᱭᱟ ᱠᱟᱱᱟ᱾ ᱠᱮᱭᱟ ᱠᱟᱱᱟ ᱤᱱᱤ ᱫᱚ, ᱤᱱᱤ ᱫᱚ ᱠᱮᱭᱟ ᱠᱟᱱᱟ, ᱪᱟᱸᱰᱮ ᱦᱤᱡᱩᱜ ᱢᱮ᱾ ᱚᱱᱛᱮ ᱨᱮ ᱠᱩᱲᱤ ᱦᱚᱦᱚᱭᱮᱫᱼᱟ ᱤᱱᱠᱟ᱾ ᱱᱚᱰᱮ ᱱᱚᱝᱠᱟ ᱡᱷᱤᱡ ᱯᱟᱲᱟᱜᱼᱟ᱾ ᱟᱨ ᱱᱚᱛᱮ ᱧᱮᱞ ᱟᱯᱮ ᱫᱟᱨᱮ, ᱯᱩᱨᱟᱹ ᱜᱚᱵᱷᱮᱲ ᱩᱢᱩᱞ ᱢᱮᱱᱟᱜᱼᱟ᱾ ᱫᱩᱲᱩᱵ ᱠᱚᱜ ᱢᱮ, ᱠᱚᱲᱟ ᱠᱩᱲᱤ ᱠᱚ ᱦᱮᱡ ᱧᱚᱜ ᱠᱚᱜ ᱠᱷᱟᱱ ᱢᱟᱭᱤᱱᱰ ᱯᱷᱨᱮᱥ᱾ ᱦᱮᱸ ᱥᱮ, ᱩᱱᱠᱩ ᱫᱚ ᱨᱳᱢᱟᱱᱴᱤᱠ ᱞᱟᱹᱜᱤᱫ ᱠᱚ ᱦᱮᱡ ᱠᱚᱜᱼᱟ᱾ ᱨᱳᱢᱟᱱᱴᱤᱠ ᱫᱚ ᱵᱟᱝᱟ, ᱪᱮᱫ ᱠᱚ ᱢᱮᱱᱟ, ᱫᱟᱬᱟ ᱵᱟᱲᱟᱭ ᱵᱷᱟᱹᱭ᱾ ᱳᱦᱳ, ᱫᱟᱜ ᱠᱚᱫᱚ ᱵᱟᱠᱚ ᱟᱲᱟᱜ ᱠᱟᱜᱼᱟ᱾ ᱯᱷᱳᱱ ᱠᱚ ᱧᱩᱨ ᱟᱠᱟᱫ ᱠᱷᱟᱱ ᱫᱷᱩᱲ᱾ ᱟᱫᱚ ᱪᱮᱛᱟᱱ ᱨᱮᱠᱚ ᱯᱷᱳᱴᱳᱜ ᱠᱟᱱᱟ, ᱧᱮᱞᱮᱫ ᱠᱚᱣᱟ ᱯᱮ ᱪᱮ? ᱳᱦᱳ, ᱢᱚᱡᱟ ᱞᱟᱜᱮ᱾ ᱫᱟᱜ ᱫᱚ ᱱᱟᱦᱟᱜ ᱟᱹᱣᱨᱤ ᱠᱚ ᱟᱲᱟᱜᱟ, ᱛᱤᱥ ᱠᱚᱛᱮ ᱪᱚᱠᱚ ᱟᱲᱟᱜᱟ ᱵᱟᱵᱚᱱ ᱵᱟᱲᱟᱭᱟ᱾ ᱱᱤᱛᱚᱜ ᱫᱚ ᱮᱴᱟᱜ ᱞᱮᱠᱟ ᱛᱮᱵᱚᱱ ᱨᱟᱠᱟᱵᱟ᱾ ᱳᱦᱳ, ᱟᱨ ᱫᱟᱜ ᱠᱚ ᱟᱲᱟᱜᱟ ᱱᱟᱦᱟᱜ ᱪᱮ ᱵᱟᱠᱚ ᱟᱲᱟᱜᱟ, ᱚᱱᱟ ᱵᱟᱵᱚᱱ ᱵᱟᱲᱟᱭᱟ᱾ ᱟᱨ ᱫᱟᱠᱟ ᱠᱚ ᱨᱮᱸᱜᱮᱡ ᱜᱚᱫ ᱠᱤᱫᱤᱧᱟ, ᱞᱟᱸᱜᱟ ᱜᱤᱧ ᱵᱩᱡᱷᱟᱹᱣ ᱠᱮᱜᱼᱟ᱾ ᱱᱚᱰᱮ ᱪᱮᱛᱟᱱ ᱨᱟᱠᱟᱵ ᱯᱟᱲᱟᱜ, ᱱᱚᱛᱮ ᱜᱟᱹᱰᱤ ᱥᱩᱨ᱾ ᱟᱨ ᱜᱷᱟᱥ ᱠᱚᱫᱚ ᱠᱚ ᱤᱨ ᱜᱤᱰᱤ ᱟᱠᱟᱫ ᱱᱟᱦᱟᱜ ᱛᱟᱵᱚᱱ, ᱦᱮᱸ ᱪᱮ, ᱧᱮᱞᱮᱫᱼᱟ ᱯᱮ ᱪᱮ? ᱱᱚᱰᱮ ᱨᱟᱠᱟᱵ ᱛᱮ 12 ᱵᱟᱡᱟᱜ, ᱞᱟᱸᱜᱟ ᱥᱟᱭ᱾ ᱟᱨ ᱱᱚᱰᱮ ᱫᱚᱠᱚ ᱢᱮᱱ ᱠᱚ ᱛᱟᱦᱮᱱ ᱦᱚᱲ ᱠᱚ ᱛᱚᱯᱟ ᱞᱮᱫ ᱠᱚᱣᱟ, ᱪᱮ ᱪᱮᱫ ᱠᱚ ᱪᱤᱠᱟᱹ ᱞᱮᱫ ᱠᱚᱣᱟ, ᱛᱚᱯᱟ ᱠᱚᱣᱟ ᱠᱚ ᱰᱮᱢ ᱵᱮᱱᱟᱣ ᱠᱷᱟᱱ᱾ ᱟᱫᱚ ᱚᱱᱟ ᱫᱚ ᱢᱤᱫ ᱦᱤᱥᱟᱹᱵ ᱫᱚ ᱠᱷᱟᱨᱟᱯ ᱜᱮᱭᱟ᱾ ᱦᱚᱲᱮᱢ ᱛᱚᱯᱟ ᱜᱤᱰᱤᱭᱟ, ᱦᱮᱸ ᱥᱮ ᱵᱟᱝ? ᱦᱚᱲ ᱛᱚᱯᱟ ᱜᱤᱰᱤ ᱦᱚᱸ ᱵᱮᱠᱟᱨ ᱜᱮᱭᱟ᱾ ᱪᱟ ᱮᱢ ᱛᱚᱯᱟᱭᱮᱭᱟ ᱩᱱᱤ, ᱟᱫᱚ ᱴᱟᱨᱦᱟᱣ ᱵᱟᱭ ᱴᱟᱨᱦᱟᱜ ᱠᱚ ᱢᱮᱱᱟ᱾ ᱢᱤᱫᱴᱟᱝ ᱡᱤᱵᱚᱱ ᱪᱟᱞᱟᱜᱼᱟ, ᱛᱟᱡᱟᱭ ᱢᱤᱫᱴᱟᱝ ᱡᱤᱱᱤᱥ ᱦᱩᱭᱩᱜᱼᱟ, ᱚᱱᱠᱟᱧ ᱵᱟᱲᱟᱭᱟ᱾ ᱟᱫᱚ ᱱᱤᱛᱚᱜ ᱫᱚ ᱵᱟᱹᱧ ᱵᱟᱲᱟᱭᱟ ᱥᱟᱹᱨᱤ ᱪᱮ ᱠᱷᱟᱹᱞᱤ, ᱤᱱᱟᱹᱜ ᱠᱚᱱᱯᱷᱟᱨᱢ ᱫᱚ ᱵᱟᱹᱱᱩᱧᱟ, ᱵᱩᱡᱷᱟᱹᱣ᱾ ᱟᱨ ᱱᱚᱰᱮᱱᱟᱜ ᱵᱷᱤᱰᱤᱭᱳ ᱫᱚ ᱱᱟᱦᱟᱜ ᱱᱚᱝᱠᱟ ᱫᱷᱟᱨᱟ ᱜᱮ᱾ ᱟᱨ ᱯᱮ ᱠᱩᱥᱤᱭᱟᱜ ᱠᱷᱟᱱ ᱯᱞᱤᱡᱽ ᱯᱞᱤᱡᱽ ᱥᱟᱵᱥᱠᱨᱟᱭᱤᱵ ᱢᱟ ᱛᱟᱵᱚᱱ, ᱞᱟᱭᱤᱠ ᱢᱟ, ᱠᱚᱢᱮᱱᱴ ᱢᱟ᱾ ᱟᱨ ᱚᱠᱟ ᱠᱚᱨᱮ ᱯᱨᱳᱜᱨᱟᱢ ᱠᱚ ᱦᱩᱭᱩᱜ ᱠᱟᱱᱟ, ᱚᱱᱟ ᱠᱷᱚᱵᱚᱨ ᱠᱚ ᱞᱟᱹᱭᱟᱹᱧ ᱢᱟ, ᱟᱨ ᱵᱚᱱ ᱥᱮᱴᱮᱨᱚᱜᱼᱟ, ᱦᱮᱸ ᱪᱮ᱾ ᱟᱨ ᱵᱷᱤᱰᱤᱭᱳ ᱵᱚᱱ ᱵᱮᱱᱟᱣᱟ᱾ ᱟᱨ ᱰᱮᱢ ᱫᱟᱜ ᱠᱚᱢᱟ ᱱᱚᱜᱼᱚ ᱱᱚᱝᱠᱟ ᱜᱮ᱾ ᱚᱱᱟ ᱫᱚᱠᱚ ᱢᱮᱱᱟ ᱫᱤᱯᱚ, ᱡᱟᱦᱟᱸ ᱛᱟᱞᱟᱨᱮ ᱢᱮᱱᱟᱜᱼᱟ, ᱫᱟᱜ ᱵᱷᱤᱛᱤᱨ ᱨᱮ ᱡᱟᱦᱟᱸ ᱛᱟᱦᱮᱱᱟ, ᱚᱱᱟ ᱫᱚᱠᱚ ᱢᱮᱱᱟ ᱫᱤᱯᱚ᱾